ᱵᱟᱹᱱᱩᱜ᱾ ᱯᱟᱹᱣᱨᱟᱹ ᱧᱩᱭᱟᱢ ᱟᱢ ᱫᱚ ᱵᱟᱝ? ᱛᱚ ᱥᱟᱱᱟᱢ ᱠᱚᱜᱮ ᱥᱟᱹᱜᱩᱱ ᱡᱚᱦᱟᱨ ᱥᱮᱛᱟᱜ ᱵᱮᱲᱟ ᱨᱮᱱᱟᱜ, ᱟᱨ ᱡᱚᱛᱚ ᱠᱚ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱵᱨᱟᱥ ᱦᱩᱭᱩᱜ ᱞᱟᱹᱜᱤᱫ ᱱᱟ᱾ ᱟᱨ ᱦᱚᱞᱟᱱᱟᱜ ᱵᱷᱤᱰᱤᱭᱳ ᱨᱮᱯᱮ ᱧᱮᱞ ᱞᱮᱫ ᱜᱮᱭᱟ, ᱟᱞᱮ ᱢᱟ ᱱᱚᱰᱮ ᱞᱮ ᱦᱮᱡ ᱟᱠᱟᱱᱟ ᱵᱷᱟᱸᱰᱟᱱ ᱚᱲᱟᱜ, ᱱᱚᱰᱮ ᱵᱟᱹᱦᱩ ᱛᱟᱠᱚᱣᱟᱜ ᱡᱟᱱᱟᱢ ᱫᱤᱥᱚᱢ᱾ ᱟᱨ ᱱᱤᱛᱚᱜ ᱱᱚᱛᱮ ᱨᱮ ᱢᱮᱱᱟᱜ ᱞᱮᱭᱟ, ᱱᱚᱜᱼᱚ ᱱᱟ ᱵᱟᱹᱫᱽ ᱥᱮᱫ ᱨᱮ ᱫᱟᱹᱛᱟᱹᱱᱤ ᱵᱟᱲᱟ ᱦᱩᱭᱩᱜ ᱠᱟᱱᱟ᱾ ᱟᱨ ᱱᱚᱜᱼᱚᱭ ᱛᱟᱹᱨᱤᱧ ᱤᱧᱟᱹᱜ ᱵᱨᱟᱥ, ᱟᱨ ᱱᱚᱛᱮ ᱨᱮ ᱢᱮᱱᱟᱭᱟ ᱵᱟᱹᱦᱩ, ᱩᱱᱤ ᱵᱨᱟᱥᱚᱜ ᱠᱟᱱᱟᱭ᱾ ᱟᱨ ᱱᱚᱜᱼᱚ ᱱᱚᱰᱮ ᱩᱞ ᱫᱟᱨᱮ ᱢᱮᱱᱟᱜᱼᱟ ᱢᱟᱨᱟᱝ ᱩᱛᱟᱹᱨᱟᱜ᱾ ᱟᱹᱰᱤ ᱪᱮᱦᱨᱟ ᱥᱤᱵᱤᱞᱟ᱾ ᱚ, ᱱᱚᱣᱟ ᱫᱚ ᱵᱟᱝ ᱠᱟᱱᱟ ᱩᱞ ᱫᱟᱨᱮ ᱥᱮ? ᱚᱱᱮ ᱚᱱᱟ ᱠᱟᱱᱟ᱾ ᱵᱟᱨᱭᱟ ᱜᱮ ᱢᱚᱴᱷᱮᱢ ᱧᱟᱢ ᱞᱮᱜᱼᱟ᱾ ᱦᱳᱭ, ᱧᱩᱨ ᱞᱮᱱᱟ, ᱟᱹᱰᱤ ᱥᱤᱵᱤᱞᱟ᱾ ᱟᱵᱚᱣᱟᱜ ᱵᱚᱱ ᱛᱤᱭᱳᱜᱟ ᱱᱟᱦᱟᱜ, ᱟᱞᱮᱭᱟᱜ᱾ ᱠᱷᱟᱹᱞᱤ ᱩᱞ ᱨᱮᱜᱮ ᱱᱚᱡᱚᱨ ᱛᱟᱢ ᱟᱢᱟᱜ ᱢᱟ᱾ ᱦᱚᱞᱟ ᱦᱮᱡ ᱛᱚᱨᱟ ᱠᱷᱚᱱᱟᱜ ᱠᱷᱟᱹᱞᱤ ᱩᱞ ᱫᱟᱨᱮ ᱨᱮᱜᱮ ᱱᱚᱡᱚᱨ᱾ ᱛᱤᱭᱳᱜ ᱦᱚᱪᱚ ᱠᱚᱣᱟᱹᱧ᱾ ᱱᱚᱰᱮ ᱩᱞ ᱫᱟᱨᱮ ᱢᱮᱱᱟᱜᱼᱟ ᱢᱟᱨᱟᱝ ᱩᱛᱟᱹᱨᱟᱜ᱾ ᱩᱞ ᱫᱟᱨᱮ ᱨᱮᱜᱮ ᱱᱚᱡᱚᱨ ᱠᱷᱟᱹᱞᱤ᱾ ᱦᱩᱛᱩᱢᱚᱜ ᱢᱮ ᱪᱟᱞᱟᱜ᱾ ᱟᱹᱰᱤᱜᱟᱱ ᱵᱤᱞᱤ ᱟᱠᱟᱱᱟ᱾ ᱱᱚᱣᱟ ᱫᱟᱜ ᱫᱚ ᱚᱠᱟ ᱠᱷᱚᱱᱟᱜ ᱦᱤᱡᱩᱜ ᱠᱟᱱᱟ? ᱥᱩᱞᱟᱹᱭᱯᱟᱲ᱾ ᱥᱩᱞᱟᱹᱭᱯᱟᱲ ᱰᱮᱢ ᱠᱷᱚᱱᱟᱜ᱾ ᱱᱚᱣᱟ? ᱩᱱᱟᱹᱜ ᱡᱷᱟᱹᱞ ᱠᱷᱚᱱᱟᱜ ᱦᱤᱡᱩᱜ ᱠᱟᱱᱟ? ᱥᱮ ᱥᱩᱨ ᱜᱮᱭᱟ? ᱥᱩᱞᱟᱹᱭᱯᱟᱲ ᱥᱩᱨ ᱜᱮᱭᱟ᱾ ᱥᱩᱞᱟᱹᱭᱯᱟᱲ ᱰᱮᱢ ᱠᱷᱚᱱᱟᱜ ᱱᱚᱣᱟ ᱫᱟᱜ ᱥᱮ ᱟᱫᱷᱟ ᱜᱷᱚᱱᱴᱟ ᱞᱟᱜᱟᱜᱼᱟ ᱵᱟᱭᱤᱠ ᱛᱮᱢ ᱪᱟᱞᱟᱜ ᱠᱷᱟᱱ ᱫᱚ᱾ ᱯᱟᱭᱤᱯ ᱜᱚᱴᱟ ᱠᱚ ᱤᱭᱟᱹ ᱠᱟᱜᱼᱟ᱾ ᱟᱫᱷᱟ ᱜᱷᱚᱱᱴᱟ ᱜᱟᱱ ᱞᱟᱜᱟᱜᱼᱟ᱾ ᱟᱨ ᱫᱟᱜ ᱦᱤᱡᱩᱜ ᱨᱮ ᱛᱤᱱᱟᱹᱜ ᱜᱷᱚᱱᱴᱟ ᱞᱟᱜᱟᱜᱼᱟ? ᱯᱟᱭᱤᱯ ᱞᱟᱭᱤᱱ ᱜᱚᱴᱟ ᱯᱟᱭᱤᱯ ᱠᱚ ᱛᱚᱯᱟ ᱠᱟᱜᱼᱟ ᱠᱩᱞᱦᱤ ᱠᱩᱞᱦᱤ ᱛᱮ, ᱦᱮᱸ? ᱜᱚᱴᱟ᱾ ᱜᱚᱴᱟ᱾ ᱱᱚᱣᱟ ᱫᱟᱜ ᱫᱚ ᱚᱸᱰᱮ ᱠᱷᱚᱱ ᱜᱮ ᱦᱤᱡᱩᱜ ᱠᱟᱱᱟ᱾ ᱪᱟᱞᱟᱣ ᱜᱮᱥᱮ ᱵᱟᱹᱧ ᱫᱟᱲᱮᱭᱟᱜ ᱠᱟᱱᱟ, ᱥᱩᱞᱟᱹᱭᱯᱟᱲ ᱨᱮᱱᱟᱜ ᱫᱟᱜ ᱛᱤᱧ ᱦᱟᱹᱛᱩᱢᱚᱜᱼᱟ᱾ ᱫᱟᱜ᱾ ᱪᱟᱞᱟᱣ ᱢᱟ ᱵᱟᱹᱧ ᱫᱟᱲᱮᱭᱟᱜ ᱠᱟᱱᱟ, ᱥᱩᱞᱟᱹᱭᱯᱟᱲ ᱨᱮᱱᱟᱜ ᱫᱟᱜ ᱛᱤᱧ ᱦᱟᱹᱛᱩᱢᱚᱜᱼᱟ, ᱥᱩᱞᱟᱹᱭᱯᱟᱲ ᱰᱮᱢ ᱨᱮᱱᱟᱜ᱾ ᱛᱤᱱᱟᱹᱜ ᱥᱮᱬᱟ ᱥᱮᱬᱟ ᱩᱞ ᱚᱱᱟ ᱫᱟᱨᱮ ᱨᱮᱱᱟᱜ᱾ ᱯᱟᱹᱦᱤᱞ ᱞᱮᱠᱟ ᱫᱚ ᱵᱟᱝ᱾ ᱵᱟᱢ ᱢᱟᱨᱟᱜ ᱟᱭᱳ? ᱚᱱᱟ ᱫᱟᱨᱮ ᱨᱮᱱᱟᱜ ᱥᱮ? ᱯᱟᱹᱦᱤᱞ ᱞᱮᱠᱟ ᱫᱚ ᱵᱟᱝ᱾ ᱱᱚᱣᱟ ᱫᱚᱠᱚ ᱞᱟᱹᱭᱟ ᱯᱟᱹᱭᱞᱟᱹ ᱩᱞ᱾ ᱡᱚᱛᱚ ᱥᱮᱬᱟ ᱥᱮᱬᱟ ᱜᱮᱭᱟ᱾ ᱤᱧ ᱫᱚ ᱠᱚᱭᱚ ᱴᱷᱤᱠᱟᱹᱧ ᱟᱨ ᱢᱤᱫᱴᱟᱝ ᱤᱧ ᱤᱫᱤᱭᱟᱵᱤᱱ ᱥᱮ ᱡᱚᱢᱟᱵᱤᱱ? ᱠᱚᱭᱚ ᱴᱷᱤᱠ ᱠᱟᱛᱮ ᱤᱧ ᱯᱷᱳᱴᱳ ᱧᱚᱜ᱾ ᱱᱚᱣᱟ ᱫᱚ ᱪᱟᱴᱱᱤ ᱵᱟᱠᱷᱨᱟ᱾ ᱟᱞᱮ ᱥᱮᱫᱟᱜ ᱩᱞ ᱫᱚ ᱱᱚᱜᱼᱚ ᱱᱚᱝᱠᱟ᱾ ᱢᱟᱨᱟᱝ ᱢᱟᱨᱟᱝ᱾ ᱦᱳᱭ᱾ ᱟᱞᱮ ᱥᱮᱫᱟᱜ ᱵᱟ? ᱟᱯᱮ ᱥᱮᱫᱟᱜ ᱩᱞ ᱵᱟ? ᱦᱳᱭ, ᱦᱳᱭ, ᱦᱳᱭ᱾ ᱱᱮᱛᱟᱨ ᱫᱚ ᱦᱩᱰᱤᱧ ᱤᱫᱤᱭᱮᱱᱟ, ᱵᱟᱝ ᱥᱮ? ᱦᱳᱭ, ᱩᱱᱫᱤᱱ ᱫᱚ ᱦᱟᱸᱜ ᱯᱟᱹᱭᱞᱟᱹ ᱩᱱᱟᱹᱜ ᱥᱮᱬᱟ ᱥᱮᱬᱟ᱾ ᱛᱤᱱᱟᱹᱜ ᱥᱮᱬᱟᱜᱼᱟ ᱥᱮ, ᱩᱱᱟᱹᱜ ᱦᱚᱯᱚᱱᱚᱜᱼᱟ ᱵᱟᱹᱴᱤ᱾ ᱟᱯᱮ ᱱᱚᱛᱮ ᱫᱚ ᱯᱟᱛᱲᱟ ᱯᱟᱹᱴᱤ, ᱯᱷᱩᱲᱩᱜ ᱯᱟᱹᱴᱤ ᱠᱚ᱾ ᱱᱩᱭ ᱫᱚ ᱵᱟᱡᱟᱨ ᱜᱟᱞᱟ ᱵᱩᱲᱦᱤ ᱠᱚ᱾ ᱱᱩᱭ ᱫᱚ ᱛᱟᱞᱮ ᱢᱟᱨᱟᱜ ᱟᱭᱳ ᱠᱟᱱᱟᱭ᱾ ᱵᱟᱝ, ᱠᱟᱹᱠᱤ ᱥᱮ ᱢᱟᱨᱟᱜ ᱟᱭᱳ, ᱢᱟᱨᱟᱜ ᱟᱭᱳ ᱠᱟᱱᱟᱭ ᱱᱩᱭ ᱫᱚ᱾ ᱟᱨ ᱱᱩᱭ ᱦᱚᱸ ᱢᱟᱨᱟᱜ ᱟᱭᱳ ᱛᱟᱞᱮ᱾ ᱟᱨ ᱱᱩᱭ ᱫᱚ ᱢᱟᱨᱟᱝ ᱡᱷᱤ ᱛᱟᱞᱮ᱾ ᱮ ᱡᱷᱤ᱾ ᱦᱳᱭ, ᱱᱩᱠᱩ ᱫᱚ ᱠᱚᱭᱚᱜ ᱢᱮ, ᱱᱩᱭ ᱫᱚ ᱢᱟᱨᱟᱝ ᱡᱷᱤ ᱠᱟᱱ ᱛᱟᱞᱮ᱾ ᱟᱞᱮ ᱠᱷᱟᱹᱞᱤ ᱡᱚᱢ ᱞᱟᱹᱜᱤᱫ ᱠᱚ ᱪᱟᱵ ᱟᱠᱟᱫ, ᱵᱮᱱᱟᱣ ᱡᱚᱝ ᱠᱟᱱᱟ ᱠᱚ᱾ ᱟᱯᱮ ᱫᱚᱯᱮ ᱫᱩᱲᱩᱵ ᱟᱠᱟᱱ ᱫᱚ ᱮᱱᱟᱝ ᱠᱷᱚᱱᱟᱜ᱾ ᱵᱟᱯᱮ ᱫᱩᱲᱩᱵ ᱟᱠᱟᱱᱟ? ᱟᱞᱮ ᱵᱟᱠᱚ ᱮᱢ ᱠᱟᱜ ᱞᱮᱭᱟ᱾ ᱟᱯᱮ ᱫᱚ ᱮᱱᱟ ᱥᱮᱛᱟᱜ ᱨᱤᱧ ᱮᱢᱟᱜ ᱯᱮ ᱫᱚ ᱦᱟᱺᱰᱤ᱾ ᱤᱧ ᱫᱚ ᱚᱠᱚᱭ ᱮᱢᱟᱹᱧᱟ? ᱟᱹᱵᱤᱱ ᱫᱚ ᱚᱠᱟ ᱨᱮᱪᱚ ᱵᱤᱱ ᱛᱟᱦᱮᱸ ᱠᱟᱱᱟ? ᱵᱟᱹᱠᱤᱱ ᱛᱟᱦᱮᱸ ᱠᱟᱱᱟ᱾ ᱦᱮᱸ, ᱢᱟᱨᱟᱝ ᱟᱭᱳ, ᱵᱟᱹᱠᱤᱱ ᱛᱟᱦᱮᱸ ᱠᱟᱱᱟ ᱥᱮ? ᱵᱟᱠᱷᱟᱱ ᱡᱚᱛᱚᱧ ᱮᱢ ᱟᱠᱟᱫ ᱠᱚᱣᱟ᱾ ᱟᱭᱳ, ᱱᱩᱭ ᱫᱚᱧ ᱪᱤᱞᱤ ᱟᱭᱟ? ᱢᱟᱨᱟᱝ ᱟᱭᱳ ᱠᱷᱚᱱ ᱫᱚᱭ ᱢᱟᱨᱟᱝ ᱜᱮᱭᱟ ᱥᱮ ᱦᱩᱰᱤᱧ ᱜᱮᱭᱟᱭ? ᱤᱧ ᱫᱚ ᱛᱮᱦᱮᱧ ᱜᱷᱟᱴ ᱨᱤᱧ ᱧᱮᱞ ᱟᱠᱟᱫᱮᱭᱟ᱾ ᱧᱮᱞ ᱟᱠᱟᱫᱮᱭᱟ᱾ ᱟᱨ ᱱᱩᱭ ᱢᱤᱫᱴᱟᱝ ᱫᱟᱫᱟ, ᱠᱚᱭᱚᱜ ᱢᱮ᱾ ᱱᱩᱭ ᱫᱚ ᱛᱟᱞᱟ ᱫᱟᱫᱟ ᱠᱟᱱ ᱛᱟᱞᱮᱭᱟᱭ᱾ ᱟᱨ ᱱᱩᱭ ᱫᱚ ᱪᱚᱥᱢᱟ ᱚᱪᱚᱜ ᱛᱟᱢ, ᱵᱟᱠᱚ ᱴᱷᱤᱠᱟᱹᱭᱮᱫ ᱢᱮᱭᱟ᱾ ᱚᱪᱚᱜ ᱢᱮ᱾ ᱱᱩᱭ ᱫᱚ, ᱟᱡᱚ ᱠᱚᱭᱚᱜ ᱢᱮ᱾ ᱱᱩᱭ ᱵᱟᱠᱷᱨᱟᱭ ᱱᱩᱭ ᱵᱟᱹᱦᱩ, ᱛᱟᱞᱟ ᱵᱟᱹᱦᱩ᱾ ᱟᱨ ᱱᱩᱭ ᱵᱟᱠᱷᱨᱟᱭ ᱵᱟᱹᱦᱩ ᱫᱚ ᱦᱟᱹᱱᱤ ᱛᱟᱨᱟ᱾ ᱢᱟ ᱵᱟᱹᱦᱩ, ᱦᱟᱭ ᱵᱤᱱ ᱱᱚᱛᱮ᱾ ᱢᱟ ᱵᱟᱹᱦᱩ, ᱦᱟᱱᱛᱮ ᱥᱟᱢᱟᱝ ᱢᱮ, ᱫᱟᱹᱭ ᱢᱮᱱᱮᱫ᱾ ᱵᱟᱠᱷᱟᱱ ᱵᱟᱠᱚ ᱪᱤᱱᱦᱟᱹᱣ ᱵᱤᱱᱟ᱾ ᱦᱮᱸ, ᱥᱮ ᱪᱮᱫ ᱞᱮᱠᱟ ᱦᱩᱭᱩᱜ ᱠᱟᱱᱟ? ᱦᱟᱭ ᱵᱤᱱ᱾ ᱩᱠᱩᱨᱤᱡ? ᱦᱳᱭ, ᱩᱱᱤ ᱩᱞᱮ ᱪᱟᱹᱠᱛᱤᱭᱮᱫ ᱫᱚ᱾ ᱩᱠᱩᱨᱤᱡ? ᱟᱢᱟᱜ ᱪᱚᱥᱢᱟ ᱚᱪᱚᱜ ᱛᱟᱢ᱾ ᱢᱟᱥᱮ᱾ ᱚᱪᱚᱜ ᱛᱟᱢ᱾ ᱟᱨ ᱢᱟᱨᱟᱝ ᱵᱟᱹᱦᱩ ᱫᱚ ᱚᱠᱟ ᱥᱮᱫ ᱪᱚᱭ ᱪᱟᱞᱟᱣ ᱟᱠᱟᱱᱟ, ᱵᱟᱹᱱᱩᱜ ᱮᱭᱟ᱾ ᱦᱮᱸ ᱴᱤ? ᱧᱮᱞᱮ ᱢᱮ, ᱵᱟᱭ ᱪᱤᱱᱦᱟᱹᱣ ᱠᱟᱱᱟ᱾ ᱦᱮᱸ ᱴᱤ? ᱯᱟᱹᱣᱨᱟᱹᱭ ᱧᱩᱭᱮᱫᱼᱟ ᱩᱱᱤ ᱫᱚ, ᱯᱟᱹᱣᱨᱟᱹ᱾ ᱤᱝᱞᱤᱥ ᱯᱟᱹᱣᱨᱟᱹ᱾ ᱵᱟᱝ ᱟᱹᱜᱩ ᱟᱠᱟᱫ ᱢᱮ᱾ ᱯᱟᱹᱣᱨᱟᱹ ᱧᱩᱭᱮᱫ ᱟᱢ ᱫᱚ ᱵᱟᱝ? ᱱᱚᱰᱮ ᱫᱩᱲᱩᱵ ᱢᱮ᱾ ᱯᱟᱹᱣᱨᱟᱹ ᱧᱩ ᱠᱟᱱᱟᱭ, ᱯᱟᱹᱣᱨᱟᱹ᱾ ᱟᱨᱟᱜ ᱯᱟᱹᱣᱨᱟᱹ ᱧᱩᱭᱮᱫ ᱟᱢ ᱫᱚ ᱥᱮ? ᱵᱟ᱾ ᱟᱢ ᱵᱟ᱾ ᱯᱟᱹᱣᱨᱟᱹ ᱞᱮᱠᱟ ᱜᱮ ᱧᱮᱞᱚᱜ ᱠᱟᱱᱟ ᱥᱮ? ᱯᱩᱨᱟᱹ ᱯᱟᱹᱣᱨᱟᱹ ᱞᱮᱠᱟ ᱧᱮᱞᱚᱜ ᱠᱟᱱᱟ᱾ ᱥᱮᱢ᱾ ᱟᱞᱮ ᱫᱚ ᱱᱤᱛᱚᱜ ᱫᱚ ᱜᱟᱰᱟ ᱩᱢᱩᱜ ᱞᱮ ᱪᱟᱞᱟᱜ ᱠᱟᱱᱟ᱾ ᱛᱚ ᱱᱟᱥᱛᱟ ᱵᱟᱲᱟ ᱠᱚᱫᱚ ᱡᱚᱢ ᱠᱮᱜᱼᱟ ᱞᱮ, ᱛᱚ ᱱᱟᱥᱛᱟ ᱡᱚᱢ ᱠᱟᱛᱮ ᱜᱮ ᱜᱟᱰᱟ ᱩᱢᱩᱜ ᱞᱮ ᱦᱤᱡᱩᱜ ᱠᱟᱱᱟ᱾ ᱟᱨ ᱥᱤᱛᱩᱝ ᱢᱟ ᱟᱹᱰᱤ ᱥᱤᱛᱩᱝ ᱠᱟᱱ ᱜᱮᱭᱟ, ᱟᱫᱚ ᱢᱚᱱᱮᱭᱮᱫᱼᱟ ᱞᱮ ᱱᱤᱛᱚᱜ ᱨᱮᱞᱮ ᱩᱢ ᱠᱚᱜᱼᱟ, ᱟᱨ ᱚᱱᱟ ᱠᱷᱟᱹᱛᱤᱨ ᱦᱟᱸᱜ ᱜᱟᱰᱟ ᱞᱮ ᱦᱤᱡᱩᱜ ᱠᱟᱱᱟ, ᱱᱤᱛᱚᱜ ᱨᱮᱞᱮ ᱩᱢ ᱠᱚᱜᱼᱟ᱾ ᱟᱫᱚ ᱩᱢ ᱠᱟᱛᱮ ᱫᱚ ᱦᱟᱸᱜ ᱠᱳᱱᱳ ᱯᱷᱟᱭᱫᱟ ᱫᱚ ᱵᱟᱝ ᱦᱩᱭᱩᱜᱼᱟ᱾ ᱥᱤᱛᱩᱝ ᱦᱚᱸ ᱟᱹᱰᱤ ᱥᱤᱛᱩᱝ ᱠᱟᱱᱟ, ᱩᱫᱽᱜᱟᱹᱨ ᱦᱚᱸ ᱟᱹᱰᱤ ᱩᱫᱽᱜᱟᱹᱨ ᱠᱟᱱᱟ, ᱟᱫᱚ ᱩᱢ ᱠᱟᱛᱮ ᱦᱚᱸ ᱞᱚᱦᱚᱫ ᱪᱟᱵᱟᱜ ᱜᱮᱭᱟ ᱦᱟᱸᱜ ᱞᱮ᱾ ᱟᱨ ᱱᱤᱛᱚᱜ ᱨᱮ ᱩᱢ ᱠᱚᱜ ᱠᱷᱟᱱ ᱫᱚ ᱡᱷᱮᱸᱡᱷᱮᱴ ᱪᱟᱵᱟᱭᱮᱱᱟ, ᱫᱷᱤᱱᱟᱹᱝ ᱥᱤᱛᱩᱝ ᱨᱮ ᱚᱠᱚᱭ ᱦᱤᱡᱩᱜᱼᱟ ᱩᱢᱩᱜ? ᱜᱟᱰᱟ ᱞᱮ ᱥᱮᱴᱮᱨᱮᱱᱟ, ᱯᱟᱭᱨᱟ ᱦᱩᱭᱩᱜᱼᱟ ᱛᱮᱦᱮᱧ ᱫᱚ᱾ ᱫᱟᱜ ᱛᱤᱱᱟᱹᱜ ᱰᱷᱮᱨᱟ ᱱᱚᱰᱮ? ᱰᱷᱮᱨ ᱜᱮᱭᱟ᱾ ᱰᱷᱮᱨ ᱜᱮ? ᱯᱟᱭᱨᱟ ᱵᱟᱲᱟ ᱟᱠᱟᱱᱟ ᱱᱚᱰᱮ? ᱛᱤᱥ? ᱩᱱᱫᱤᱱ ᱜᱤᱫᱽᱨᱟᱹ ᱨᱮ? ᱦᱩᱰᱤᱧ ᱦᱩᱰᱤᱧ ᱮᱢ ᱛᱟᱦᱮᱸ ᱞᱮᱱᱟ᱾ ᱚᱠᱟ ᱠᱚᱨᱮᱢ ᱯᱟᱭᱨᱟᱜ ᱛᱟᱦᱮᱸ? ᱱᱚᱛᱮᱱᱟᱜ ᱡᱟᱦᱟᱱᱟᱜ ᱚᱱᱠᱟ ᱞᱟᱹᱭ ᱢᱮ, ᱵᱟᱪᱯᱚᱱ ᱨᱮᱱᱟᱜ ᱛᱟᱢ ᱞᱟᱹᱭ ᱢᱮ ᱡᱟᱦᱟᱱᱟᱜ ᱜᱮ᱾ ᱱᱚᱰᱮ ᱫᱚ ᱩᱱᱟᱹᱜ ᱵᱟᱞᱮ ᱦᱤᱡᱩᱜᱼᱟ᱾ ᱚᱠᱟ ᱠᱚᱨᱮ ᱯᱟᱭᱨᱟᱜ ᱛᱟᱦᱮᱱᱟᱯᱮ? ᱦᱟᱸᱰᱮ᱾ ᱱᱚᱰᱮ ᱫᱚ ᱵᱟᱝ, ᱥᱟᱺᱜᱤᱧ ᱜᱮᱭᱟ ᱥᱮ ᱱᱚᱰᱮ ᱫᱚ, ᱚᱱᱟ᱾ ᱴᱷᱤᱠ ᱜᱮᱭᱟ ᱛᱚᱵᱮ, ᱱᱤᱛᱚᱜ ᱩᱢ ᱦᱩᱭ ᱞᱮᱱ ᱜᱮᱞᱮ, ᱞᱚᱜᱚᱱ ᱞᱚᱜᱚᱱ ᱞᱮ ᱩᱢᱩᱜᱼᱟ, ᱦᱚᱲ ᱠᱚ ᱵᱟᱹᱱᱩᱜ ᱠᱚᱨᱮ᱾ ᱟᱨ ᱵᱟᱠᱷᱟᱱ ᱦᱚᱲ ᱠᱚᱠᱚ ᱦᱮᱡ ᱞᱮᱱᱠᱷᱟᱱ ᱟᱨ ᱦᱚᱨᱚᱵᱚᱨᱚ ᱩᱢ ᱦᱩᱭᱩᱜ ᱛᱟᱞᱮᱭᱟ ᱦᱟᱸᱜ, ᱪᱮᱫᱟᱜ ᱥᱮ ᱯᱮᱲᱟ ᱠᱚ ᱫᱚᱢᱮ ᱰᱷᱮᱨ ᱠᱚ ᱦᱮᱡ ᱟᱠᱟᱱᱟ᱾ ᱱᱚᱰᱮ ᱯᱮ ᱡᱟᱭᱜᱟ ᱨᱮ ᱵᱷᱟᱸᱰᱟᱱ ᱦᱩᱭᱩᱜ ᱠᱟᱱᱟ ᱢᱤᱫ ᱫᱷᱟᱣ ᱛᱮ, ᱯᱮ ᱚᱲᱟᱜ ᱠᱚ ᱵᱷᱟᱸᱰᱟᱱᱚᱜ ᱠᱟᱱᱟ ᱢᱤᱫᱴᱟᱝ ᱟᱹᱛᱩ ᱨᱮᱜᱮ᱾ ᱟᱨ ᱯᱮᱲᱟ ᱠᱚ ᱟᱹᱰᱤ ᱥᱟᱸᱜᱮ ᱜᱮᱭᱟ ᱠᱚ, ᱩᱢᱩᱜ ᱠᱚ ᱦᱤᱡᱩᱜᱼᱟ ᱦᱟᱸᱜ, ᱵᱟᱠᱷᱟᱱ ᱞᱚᱜᱚᱱ ᱞᱚᱜᱚᱱ ᱩᱢ ᱦᱩᱭᱩᱜᱼᱟ᱾ ᱫᱚᱢᱮ᱾ ᱯᱟᱭᱨᱟᱜ ᱢᱮ, ᱪᱟᱯᱚᱞ ᱮᱢ ᱟᱹᱜᱩ ᱟᱠᱟᱫ? ᱯᱟᱹᱥᱤᱨ, ᱪᱟᱯᱚᱞ ᱮᱢ ᱟᱹᱜᱩ ᱟᱠᱟᱫ? ᱪᱟᱯᱚᱞ? ᱪᱟᱯᱚᱞ ᱫᱚ ᱪᱮᱫᱟᱜ ᱮᱢ ᱟᱹᱜᱩ ᱟᱠᱟᱫ? ᱪᱮᱫ ᱯᱟᱭᱨᱟᱜ ᱠᱟᱱᱟᱭ? ᱟᱹᱰᱤ ᱢᱚᱡᱟ ᱵᱩᱡᱷᱟᱹᱜ ᱠᱟᱱᱟ᱾ ᱜᱚᱴᱟ ᱫᱷᱤᱨᱤ ᱢᱮᱱᱟᱜᱼᱟ᱾ ᱫᱷᱤᱨᱤ ᱢᱮᱱᱟᱜᱼᱟ᱾ ᱵᱷᱤᱛᱨᱤ ᱨᱮ᱾ ᱞᱩᱜᱽᱲᱤ ᱛᱟᱢ ᱨᱚᱦᱚᱲ ᱮᱱᱟ, ᱥᱟᱹᱲᱤ ᱠᱚ? 5 ᱢᱤᱱᱤᱴ ᱨᱮ᱾ ᱩᱱᱟᱹᱜ ᱥᱚᱠᱛᱚ ᱥᱤᱛᱩᱝ ᱮᱜᱼᱟ, ᱞᱩᱜᱽᱲᱤ ᱠᱚ 5 ᱢᱤᱱᱤᱴ ᱨᱮᱜᱮ ᱨᱚᱦᱚᱲᱚᱜ ᱠᱟᱱᱟ᱾ ᱤᱧ ᱦᱟᱸᱜ ᱤᱧ ᱵᱟᱠᱷᱨᱟ ᱥᱟᱨᱮᱡ ᱤᱧ ᱯᱮ ᱫᱟᱜ᱾ ᱫᱟᱜ ᱠᱚ ᱵᱷᱟᱹᱜᱤ ᱵᱚᱱ ᱟᱹᱜᱩ ᱛᱚᱨᱟ ᱞᱮᱫ, ᱵᱟᱠᱷᱟᱱ ᱟᱹᱰᱤ ᱢᱩᱥᱠᱤᱞ ᱠᱚᱜ ᱵᱚᱱᱟ᱾ ᱱᱚᱣᱟ ᱫᱟᱜ ᱥᱤᱵᱤᱞᱮᱫ ᱢᱮᱭᱟ? ᱵᱟᱝ, ᱮᱴᱟᱜ ᱜᱮ ᱵᱩᱡᱷᱟᱹᱜ ᱠᱟᱱᱟ᱾ ᱫᱟᱜ ᱠᱚ ᱵᱷᱟᱹᱜᱤ ᱞᱮ ᱟᱹᱜᱩ ᱛᱚᱨᱟ ᱠᱮᱜᱼᱟ, ᱵᱟᱠᱷᱟᱱ ᱱᱚᱣᱟ ᱥᱤᱛᱩᱝ ᱨᱮ ᱫᱟᱜ ᱚᱠᱟ ᱨᱮᱞᱮ ᱧᱟᱢ ᱠᱮᱭᱟ? ᱱᱚᱣᱟ ᱜᱟᱰᱟ ᱨᱮᱱᱟᱜ ᱫᱟᱜ ᱢᱟ ᱧᱩ ᱵᱟᱭ ᱜᱟᱱᱚᱜ, ᱚᱸᱡᱽᱨᱟ ᱧᱚᱜ ᱜᱮᱭᱟ᱾ ᱟᱫᱚ ᱡᱩᱫᱤ ᱫᱚᱢᱮ ᱜᱮ ᱛᱮᱛᱟᱝ ᱠᱮᱞᱮᱭᱟ ᱦᱩᱱᱟᱹᱝ, ᱱᱚᱣᱟ ᱚᱸᱡᱽᱨᱟ ᱫᱟᱜ ᱦᱚᱸᱞᱮ ᱧᱩ ᱠᱮᱭᱟ, ᱪᱤᱠᱟᱹᱭᱟᱢ? ᱛᱮᱛᱟᱝ ᱨᱮᱫᱚ ᱧᱩ, ᱡᱟᱦᱟᱸ ᱠᱟᱛᱮ ᱡᱤᱣᱤ ᱵᱟᱧᱪᱟᱣ ᱦᱩᱭᱩᱜᱼᱟ ᱥᱮ᱾ ᱟᱨ ᱪᱚᱞᱚ ᱵᱚᱱ, ᱱᱤᱛᱚᱜ ᱫᱚ ᱩᱢ ᱠᱚᱫᱚ ᱦᱩᱭᱱᱟ, ᱱᱤᱛᱚᱜ ᱫᱚ ᱚᱲᱟᱜ ᱥᱮᱱ ᱜᱮᱞᱮ ᱢᱚᱦᱰᱟ ᱞᱮᱱ ᱜᱮ ᱟᱫᱚ᱾ ᱱᱚᱣᱟ ᱨᱳᱰ ᱫᱚ ᱪᱟᱞᱟᱣᱮᱱᱟ ᱥᱚᱡᱷᱮ ᱥᱟᱛᱯᱩᱦᱴᱤ, ᱚᱱᱟ ᱥᱟᱛᱯᱩᱦᱴᱤ ᱟᱹᱛᱩ ᱠᱟᱱ ᱜᱮᱭᱟ᱾ ᱟᱨ ᱱᱟᱛᱮ ᱫᱚ ᱢᱮᱱᱟᱜᱼᱟ, ᱱᱚᱝᱠᱟ ᱛᱮ ᱥᱚᱡᱷᱮ ᱡᱩᱫᱤᱢ ᱪᱟᱞᱟᱜᱼᱟ ᱠᱟᱨᱜᱤᱞ ᱪᱷᱚᱠᱚ, ᱱᱚᱝᱠᱟ ᱛᱮ ᱧᱟᱢᱚᱜᱼᱟ᱾ ᱱᱚᱝᱠᱟ ᱛᱮ ᱦᱟᱱᱛᱮ ᱨᱟᱭᱨᱚᱝᱯᱩᱨ ᱪᱟᱞᱟᱣ ᱠᱟᱱᱟ᱾ ᱠᱟᱨᱜᱤᱞ ᱪᱷᱚᱠᱚ ᱠᱷᱚᱱᱟᱜ ᱦᱟᱱᱛᱮ ᱡᱚᱡᱚᱢ ᱥᱮᱫ ᱪᱟᱞᱟᱣ ᱞᱮᱱᱠᱷᱟᱱ ᱜᱮ ᱨᱟᱭᱨᱚᱝᱯᱩᱨ᱾ ᱟᱨ ᱱᱤᱛᱚᱜ ᱟᱞᱮ ᱚᱲᱟᱜ ᱞᱮ ᱪᱟᱞᱟᱜ ᱠᱟᱱᱟ ᱦᱟᱸᱜ᱾ ᱪᱚᱞᱚ ᱫᱮᱠᱷᱟᱣ ᱟᱯᱮ ᱠᱟᱹᱱᱟᱹᱧ ᱦᱟᱸᱜ᱾ ᱱᱚᱜᱼᱚᱭ ᱢᱤᱫᱴᱟᱝ ᱚᱲᱟᱜ ᱛᱟᱞᱮ, ᱦᱮᱸ? ᱦᱳᱭ᱾ ᱜᱚᱴᱟ ᱫᱚ ᱵᱟᱝ, ᱤᱭᱟᱹᱭᱟᱠᱚ ᱱᱟᱦᱟᱜ᱾ ᱯᱮᱨᱮᱡ ᱟᱠᱟᱫ ᱟᱠᱚ ᱯᱟᱞᱮ᱾ ᱱᱚᱜᱼᱚ ᱱᱚᱣᱟ ᱢᱤᱫᱴᱟᱝ ᱛᱟᱞᱮ ᱚᱲᱟᱜ᱾ ᱱᱚᱜᱼᱚ ᱱᱟ ᱫᱚ ᱟᱹᱣᱨᱤ ᱠᱚᱢᱯᱞᱤᱴᱚᱜᱼᱟ᱾ ᱮᱥᱮᱫ ᱟᱠᱟᱫ ᱟᱠᱚ᱾ ᱛᱤᱱᱟᱹᱜ ᱨᱩᱢ? 10 ᱴᱷᱚ ᱨᱩᱢ ᱢᱮᱱᱟᱜᱼᱟ᱾ ᱦᱟᱥᱟ ᱛᱮᱜᱮ ᱠᱚ ᱤᱭᱟᱹ ᱟᱠᱟᱫ᱾ ᱵᱷᱤᱛᱨᱤ ᱫᱚ? ᱱᱚᱣᱟ ᱵᱟᱦᱨᱮ ᱫᱷᱟᱨᱮ ᱜᱮ ᱤᱭᱟᱹᱛᱮ᱾ ᱟᱫᱷᱟ ᱫᱚ᱾ ᱱᱚᱜᱼᱚ ᱱᱟ ᱢᱤᱫᱴᱟᱝ ᱚᱲᱟᱜ᱾ ᱡᱚᱛᱚ ᱦᱟᱸᱰᱮ ᱠᱚ ᱪᱟᱞᱟᱣ ᱟᱠᱟᱱᱟ, ᱢᱟᱨᱟᱝ ᱛᱟᱠᱚ᱾ ᱱᱚᱸᱰᱮ ᱫᱚ ᱵᱷᱟᱸᱰᱟᱱ ᱫᱚ ᱵᱟᱭ ᱦᱩᱭᱩᱜ ᱠᱟᱱᱟ, ᱟᱹᱛᱩ ᱨᱮ ᱵᱷᱟᱸᱰᱟᱱ ᱫᱚ ᱦᱩᱭᱩᱜ ᱠᱟᱱᱟ, ᱟᱥᱚᱞ ᱚᱲᱟᱜ ᱨᱮ᱾ ᱱᱚᱸᱰᱮ ᱦᱚᱸᱠᱚ ᱛᱟᱦᱮᱱᱟ, ᱦᱟᱸᱰᱮ ᱦᱚᱸᱠᱚ ᱛᱟᱦᱮᱱᱟ, ᱯᱮ ᱴᱷᱮᱱ ᱚᱲᱟᱜ ᱛᱟᱞᱮ᱾ ᱱᱚᱜᱼᱚ ᱱᱚᱸᱰᱮ ᱢᱤᱫᱴᱟᱝ ᱚᱲᱟᱜ ᱛᱟᱞᱮ, ᱟᱨ ᱚᱲᱟᱜ ᱨᱟᱹᱯᱩᱫ ᱟᱠᱟᱱ ᱛᱟᱞᱮᱭᱟ᱾ ᱱᱚᱣᱟ ᱫᱚ ᱵᱩᱥᱩᱵ ᱚᱲᱟᱜ ᱛᱟᱦᱮᱸ ᱞᱮᱱᱟ ᱢᱟᱲᱟᱝ ᱫᱚ᱾ ᱟᱨ ᱫᱩᱥᱨᱟᱹ ᱠᱤᱱ ᱤᱭᱟᱹᱭᱮᱫᱼᱟ, ᱯᱞᱟᱥᱴᱟᱨ, ᱤᱭᱟᱹ ᱪᱮᱫ ᱠᱚ ᱞᱟᱹᱭᱟ? ᱮᱞᱵᱮᱥᱴᱟᱨ ᱠᱤᱱ ᱞᱟᱜᱟᱣᱮᱫᱼᱟ᱾ ᱢᱤᱫ ᱫᱷᱟᱨᱮ ᱠᱤᱱ ᱞᱟᱜᱟᱣ ᱟᱠᱟᱫ, ᱱᱚᱜᱼᱚ ᱱᱚᱝᱠᱟ ᱰᱚᱜᱽ ᱰᱚᱜᱽ ᱠᱤᱱ ᱟᱲᱟᱜ ᱟᱠᱟᱫᱼᱟ᱾ ᱨᱚᱠᱚ, ᱨᱚᱠᱚ, ᱨᱚᱠᱚ᱾ ᱟᱨ ᱱᱚᱸᱰᱮ ᱦᱚᱸ ᱢᱤᱫᱴᱟᱝ ᱨᱩᱢ ᱛᱟᱦᱮᱸ ᱞᱮᱱᱟ᱾ ᱱᱚᱣᱟ ᱫᱚ ᱰᱟᱹᱝᱨᱤ ᱜᱚᱲᱟ ᱛᱟᱦᱮᱸ ᱞᱮᱱᱟ᱾ ᱟᱨ ᱱᱚᱜᱼᱚ ᱱᱚᱸᱰᱮ ᱢᱤᱫᱴᱟᱝ ᱨᱩᱢ᱾ ᱪᱟᱹᱵᱷᱤ ᱠᱟᱜᱼᱟ ᱠᱚ᱾ ᱱᱚᱣᱟ ᱢᱤᱫᱴᱟᱝ ᱚᱲᱟᱜ ᱠᱟᱱᱟ᱾ ᱚᱱᱟ ᱱᱚᱸᱰᱮ ᱜᱮ ᱥᱟᱢᱟᱱ ᱠᱚᱞᱮ ᱫᱚᱦᱚ ᱠᱟᱜᱼᱟ, ᱪᱟᱹᱵᱷᱤ᱾ ᱦᱳᱭ, ᱱᱚᱸᱰᱮ ᱦᱚᱸ ᱢᱟᱨᱟᱝ ᱩᱛᱟᱹᱨ ᱦᱟᱸᱰᱮ ᱫᱷᱟᱹᱵᱤᱡ ᱚᱲᱟᱜ ᱛᱟᱦᱮᱸ ᱞᱮᱱᱟ, ᱚᱱᱟ ᱫᱟᱨᱮ ᱵᱩᱴᱟᱹ ᱫᱷᱟᱹᱵᱤᱡ᱾ ᱱᱚᱸᱰᱮ ᱫᱚ ᱢᱮᱨᱚᱢ ᱜᱚᱲᱟ ᱛᱟᱦᱮᱸ ᱞᱮᱱᱟ, ᱱᱚᱣᱟ ᱚᱲᱟᱜ ᱨᱮ᱾ ᱯᱮᱨᱮᱡ ᱢᱮᱨᱚᱢ ᱠᱚ ᱛᱟᱦᱮᱸ ᱞᱮᱱ ᱛᱟᱦᱮᱸᱫ, ᱟᱨ ᱱᱚᱣᱟ ᱫᱚ ᱰᱟᱹᱝᱨᱤ ᱜᱚᱲᱟ᱾ ᱱᱮᱛᱟᱨ ᱫᱚ ᱰᱟᱹᱝᱨᱤ ᱫᱚ ᱵᱟᱹᱱᱩᱜ ᱠᱚᱣᱟ, ᱵᱟᱠᱚ ᱦᱟᱛᱟᱣ ᱟᱠᱟᱫ ᱠᱚᱣᱟ, ᱟᱹᱠᱷᱨᱤᱧ ᱠᱮᱫ ᱠᱚᱣᱟ ᱠᱚ᱾ ᱟᱨ ᱱᱤᱛᱚᱜ ᱫᱚ ᱱᱟᱦᱟᱜ ᱵᱟᱠᱚ ᱦᱟᱛᱟᱣ ᱟᱠᱟᱫ ᱠᱚᱣᱟ ᱛᱟᱞᱮ᱾ ᱦᱟᱱᱟ ᱚᱲᱟᱜ ᱱᱤᱛᱚᱜ ᱫᱚᱞᱮ ᱪᱟᱞᱟᱜ ᱠᱟᱱᱟ᱾ ᱦᱟᱱᱟ ᱢᱟᱲᱟᱝ ᱫᱷᱟᱣ ᱢᱤᱫ ᱫᱷᱟᱣ ᱞᱮ ᱦᱮᱡ ᱞᱮᱱ ᱫᱚ, ᱩᱱ ᱥᱚᱢᱚᱭ ᱫᱚ ᱱᱚᱣᱟ ᱚᱲᱟᱜ ᱠᱚᱫᱚ ᱪᱮᱫ ᱦᱚᱸ ᱵᱟᱭ ᱛᱟᱦᱮᱸ ᱞᱮᱱᱟ᱾ ᱟᱨ ᱱᱤᱭᱟᱹ ᱫᱷᱟᱣ ᱞᱮ ᱦᱮᱡ ᱮᱱᱟ, ᱡᱚᱛᱚ ᱵᱚᱫᱚᱞ ᱪᱟᱵᱟᱭᱮᱱᱟ᱾ ᱱᱚᱣᱟ ᱠᱚ ᱚᱲᱟᱜ ᱦᱚᱸ ᱵᱟᱭ ᱛᱟᱦᱮᱸ ᱞᱮᱱᱟ, ᱱᱚᱜᱼᱚ ᱱᱟ ᱚᱲᱟᱜ ᱦᱚᱸ ᱵᱟᱭ ᱛᱟᱦᱮᱸ ᱞᱮᱱᱟ, ᱱᱚᱛᱮ ᱨᱮᱦᱚᱸ ᱵᱟᱭ ᱛᱟᱦᱮᱸ ᱞᱮᱱᱟ, ᱜᱚᱴᱟ ᱵᱚᱫᱚᱞ ᱪᱟᱵᱟᱭᱮᱱᱟ᱾ ᱥᱟᱱᱛᱟᱲ ᱟᱹᱛᱩ ᱫᱚ ᱚᱱᱮ ᱚᱸᱰᱮ ᱠᱷᱚᱱᱟᱜ᱾ ᱱᱚᱸᱰᱮ ᱠᱷᱚᱱᱟᱜ ᱢᱮᱱᱟᱜᱼᱟ᱾ ᱟᱹᱰᱤ ᱠᱚᱢ ᱜᱮ ᱚᱲᱟᱜ ᱠᱚ ᱛᱟᱦᱮᱸ ᱞᱮᱱᱟ, ᱡᱚᱛᱚ ᱵᱚᱫᱚᱞ ᱪᱟᱵᱟᱭᱮᱱᱟ᱾ ᱟᱨᱚ ᱢᱤᱫ ᱫᱷᱟᱣ ᱡᱟᱦᱟᱸ ᱛᱤᱥ ᱞᱮ ᱦᱤᱡᱩᱜᱼᱟ, ᱩᱱ ᱥᱚᱢᱚᱭ ᱟᱨᱚ ᱡᱚᱛᱚ ᱵᱚᱫᱚᱞ ᱪᱟᱵᱟᱜᱼᱟ᱾ ᱪᱟᱛᱚᱢ ᱠᱚ ᱚᱴᱟᱝᱚᱜ ᱠᱟᱱᱟ᱾ ᱥᱟᱲ ᱜᱚᱫᱚᱜ ᱠᱟᱱᱟ᱾ ᱛᱚ ᱦᱟᱱᱟ ᱚᱲᱟᱜ ᱥᱮᱫ ᱞᱮ ᱪᱟᱞᱟᱜ ᱠᱟᱱᱟ, ᱟᱥᱚᱞᱟᱜ ᱚᱲᱟᱜ, ᱡᱟᱦᱟᱸ ᱨᱮ ᱵᱷᱟᱸᱰᱟᱱ ᱦᱩᱭᱩᱜ ᱠᱟᱱᱟ, ᱚᱸᱰᱮ ᱜᱮᱞᱮ ᱪᱟᱞᱟᱜ ᱠᱟᱱᱟ ᱱᱤᱛᱚᱜ᱾ ᱩᱢ ᱯᱷᱟᱨᱪᱟ ᱵᱟᱲᱟ ᱠᱟᱛᱮ ᱱᱤᱛᱚᱜ ᱫᱟᱠᱟ ᱠᱚ ᱡᱚᱢ ᱦᱩᱭᱩᱜᱼᱟ ᱥᱮ ᱱᱚᱛᱮ? ᱞᱮᱴᱚ ᱠᱚ ᱤᱥᱤᱱ᱾ ᱞᱮᱴᱚ ᱡᱚᱢ ᱦᱩᱭᱩᱜᱼᱟ, ᱵᱷᱟᱸᱰᱟᱱ ᱞᱮᱴᱚ᱾ ᱞᱮᱴᱚ ᱠᱚ ᱫᱟᱠᱟ ᱠᱚ ᱤᱥᱤᱱ ᱦᱩᱭᱩᱜᱼᱟ᱾ ᱟᱹᱰᱤ ᱡᱷᱟᱹᱞ ᱠᱤᱱ ᱛᱟᱲᱟᱢ ᱠᱮᱫ ᱩᱱᱠᱤᱱ᱾ ᱱᱚᱸᱰᱮ ᱫᱚ ᱪᱮᱫ ᱠᱟᱱᱟ? ᱤᱭᱟᱹ, ᱜᱚᱥᱟᱬᱮ᱾ ᱦᱮᱸ, ᱜᱚᱥᱟᱬᱮ᱾ ᱜᱚᱥᱟᱬᱮ ᱟᱠᱷᱲᱟ᱾ ᱱᱚᱣᱟ ᱦᱚᱸ ᱟᱞᱮ ᱚᱲᱟᱜ᱾ ᱱᱚᱣᱟ ᱦᱟᱲᱟᱢ ᱛᱟᱠᱚ ᱚᱲᱟᱜ᱾ ᱱᱚᱣᱟ ᱦᱚᱸ ᱟᱯᱮ ᱚᱲᱟᱜ ᱜᱮ? ᱦᱟᱲᱟᱢ ᱚᱲᱟᱜ᱾ ᱢᱟᱨᱮ ᱦᱟᱲᱟᱢ᱾ ᱥᱮᱴᱮᱨ ᱮᱱᱟᱞᱮ᱾ ᱯᱷᱳᱱ ᱤᱭᱟᱹ, ᱱᱚᱰᱮᱢ ᱞᱟᱜᱟᱣ ᱠᱟᱜ ᱫᱚ ᱪᱟᱨᱡᱽ? ᱚᱪᱚᱜ ᱦᱚᱴᱚ ᱠᱟᱜ ᱢᱮ᱾ ᱱᱚᱰᱮᱢ ᱞᱟᱜᱟᱣ ᱠᱟᱜᱼᱟ ᱥᱮ? ᱦᱩᱸ᱾ ᱚᱠᱟᱨᱮ? ᱦᱟᱱᱛᱮ ᱨᱮᱢ ᱞᱟᱜᱟᱣ ᱠᱟᱜᱼᱟ, ᱵᱷᱤᱛᱤᱨ ᱥᱮᱫ ᱨᱮ? ᱦᱩᱸ᱾ ᱤᱧ ᱱᱟᱛᱮ ᱨᱤᱧ ᱛᱟᱦᱮᱸ ᱫᱟᱲᱮᱭᱟᱜ ᱠᱟᱱᱟ, ᱵᱟᱦᱨᱮ ᱥᱮᱫ ᱨᱮ᱾ ᱛᱤᱨᱞᱟᱹ! ᱛᱤᱨᱞᱟᱹ! ᱚᱠᱟ ᱥᱮᱱ ᱨᱮ ᱡᱟᱦᱟᱸ ᱧᱮᱞ ᱞᱮᱠᱟ ᱵᱷᱟᱸᱰᱟᱱ?